ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱡᱩᱞᱩᱠ ᱡᱟᱜᱽᱱᱟ ᱟᱹᱛᱩ ᱨᱮ ᱡᱟᱸᱛᱚ ᱥᱟᱶᱛᱟ ᱥᱩᱥᱟᱹᱨᱤᱭᱟᱹ ᱥᱮᱢ ᱥᱩᱱᱫᱚᱨ ᱦᱮᱢᱵᱽᱨᱚᱢ ᱮ ᱡᱟᱱᱟᱢ ᱞᱮᱱᱟ᱾ ᱱᱮᱥ ᱫᱚ 31 ᱥᱮᱨᱢᱟ ᱠᱚ ᱢᱟᱱᱟᱣ ᱠᱮᱫᱟ᱾ ᱚᱱᱟ ᱨᱮᱱᱟᱜ ᱜᱮ ᱥᱟᱱᱟᱢ ᱵᱩᱴᱟᱹ ᱥᱟᱹᱦᱤᱡ ᱮ ᱛᱩᱢᱟᱹᱞ ᱡᱟᱨᱣᱟ ᱟᱠᱟᱫᱟ᱾ ᱫᱮᱞᱟ ᱵᱚᱱ ᱧᱮᱞ ᱞᱮᱜᱮ᱾ ᱟᱵᱚ ᱥᱟᱶᱛᱟ ᱜᱩᱨᱩ ᱥᱟᱢ ᱥᱩᱱᱫᱚᱨ ᱦᱮᱢᱵᱽᱨᱚᱢ ᱜᱚᱢᱠᱮᱭᱟᱜ ᱴᱚᱞᱟ ᱛᱮ ᱛᱮᱦᱮᱧ ᱟᱹᱠᱤᱱᱟᱜ ᱡᱟᱱᱟᱢ ᱢᱟᱦᱟ ᱠᱟᱱᱟ᱾ ᱛᱚ ᱡᱟᱱᱟᱢ ᱢᱟᱦᱟ ᱪᱮᱫ ᱞᱮᱠᱟ ᱠᱚ ᱢᱟᱱᱟᱣᱮᱫᱼᱟ, ᱪᱮᱫᱟᱜ ᱠᱚ ᱢᱟᱱᱟᱣᱮᱫᱼᱟ, ᱚᱱᱟ ᱨᱮᱱᱟᱜ ᱢᱤᱫ ᱡᱷᱟᱞᱟᱠ ᱵᱚᱱ ᱧᱮᱞᱟ᱾ ᱱᱩᱠᱤᱱ ᱡᱟᱦᱟᱸ ᱵᱚᱱ ᱧᱮᱞᱮᱫ ᱠᱤᱱᱟ, ᱱᱚᱣᱟ ᱢᱩᱴᱷᱟᱹᱱ ᱫᱚ ᱥᱟᱶᱛᱟ ᱜᱩᱨᱩ ᱥᱟᱢ ᱥᱩᱱᱫᱚᱨ ᱦᱮᱢᱵᱽᱨᱚᱢ ᱜᱚᱢᱠᱮ ᱛᱟᱹᱠᱤᱱ᱾ ᱱᱩᱠᱤᱱᱟᱜ ᱡᱟᱱᱟᱢ ᱫᱚ 10 ᱮᱯᱨᱤᱞ 1908 ᱟᱨ ᱵᱚᱸᱜᱟ ᱞᱮᱱᱟ ᱠᱤᱱ 9 ᱡᱩᱱ 1991 ᱥᱟᱞ ᱨᱮ᱾ ᱟᱨ ᱱᱚᱰᱮ ᱫᱚ ᱡᱟᱦᱟᱸ ᱱᱟᱦᱟᱜ ᱱᱚᱰᱮ ᱵᱚᱱ ᱧᱮᱞᱮᱫ ᱫᱚ, ᱱᱚᱣᱟ ᱫᱚ ᱯᱩᱭᱞᱩ ᱠᱟᱭᱛᱮ ᱢᱟᱲ ᱜᱷᱟᱹᱴᱤ ᱨᱮᱠᱚ ᱵᱚᱸᱜᱟ ᱵᱩᱨᱩᱭᱮᱫᱟ᱾ ᱱᱩᱠᱤᱱ ᱫᱚ ᱱᱚᱣᱟ ᱛᱮᱦᱮᱧ ᱢᱮᱥᱟ 31 ᱵᱚᱪᱷᱚᱨ ᱦᱩᱭᱱᱟ ᱡᱟᱱᱟᱢ ᱢᱟᱦᱟ ᱠᱚ ᱢᱟᱱᱟᱣ ᱵᱟᱛᱟᱣ ᱟᱹᱜᱩᱭᱮᱫᱼᱟ᱾ ᱯᱩᱭᱞᱩ ᱠᱟᱭᱛᱮ ᱢᱟᱲ ᱜᱷᱟᱹᱴᱤ ᱨᱮ ᱚᱸᱰᱮ ᱠᱚ ᱴᱷᱟᱶ ᱟᱠᱟᱫ ᱠᱤᱱ ᱫᱚ, ᱚᱱᱟ ᱴᱷᱟᱶ ᱨᱮ ᱯᱩᱭᱞᱩ ᱠᱚ ᱵᱚᱸᱜᱟ ᱵᱩᱨᱩ ᱠᱮᱜᱼᱟ᱾ ᱤᱱᱟᱹ ᱯᱚᱨᱮ ᱫᱚ ᱱᱚᱰᱮ ᱡᱟᱦᱟᱸ ᱱᱟᱦᱟᱜ ᱱᱚᱰᱮ ᱢᱩᱴᱷᱟᱹᱱ ᱵᱚᱱ ᱧᱮᱞᱮᱫ ᱫᱚ, ᱚᱸᱰᱮ ᱵᱟᱦᱟ ᱢᱟᱞᱟ ᱠᱚ ᱟᱨᱟᱣ ᱠᱮᱜᱼᱟ᱾ ᱛᱚ ᱚᱱᱟ ᱵᱟᱵᱚᱫ ᱛᱮᱜᱮ ᱪᱮᱫᱟᱜ ᱠᱚ ᱢᱟᱱᱟᱣ ᱵᱟᱛᱟᱣᱮᱫᱼᱟ ᱱᱚᱣᱟ ᱡᱟᱱᱟᱢ ᱢᱟᱦᱟ, ᱪᱮᱫᱟᱜ ᱵᱟᱝᱟ, ᱚᱱᱟ ᱵᱟᱵᱚᱫ ᱛᱮ ᱢᱤᱫ ᱜᱚᱢᱠᱮ ᱵᱚᱱ ᱠᱩᱞᱤ ᱠᱤᱱᱟ᱾ ᱡᱟᱱᱟᱢ ᱢᱟᱦᱟ ᱫᱚᱵᱚᱱ ᱩᱭᱦᱟᱹᱨ ᱠᱚᱣᱟ, ᱢᱟᱱᱮ ᱟᱵᱚᱨᱮᱱ ᱦᱟᱯᱲᱟᱢ ᱠᱚ ᱡᱟᱦᱟᱱᱟᱜ ᱠᱚ ᱠᱟᱹᱢᱤ ᱵᱟᱲᱟ ᱦᱚᱴᱚ ᱟᱠᱟᱫᱼᱟ, ᱩᱱᱠᱩ ᱩᱭᱦᱟᱹᱨ ᱠᱟᱛᱮ ᱩᱱᱠᱩᱣᱟᱜ ᱚᱠᱟ ᱦᱚᱨ ᱠᱚᱠᱚ ᱢᱟᱜ ᱯᱷᱟᱫᱟ ᱟᱠᱟᱫ ᱵᱚᱱᱟ, ᱚᱱᱟ ᱦᱚᱨ ᱛᱮᱵᱚᱱ ᱛᱟᱲᱟᱢᱟ᱾ ᱚᱱᱟᱜᱮ, ᱚᱱᱟ ᱫᱤᱥ ᱦᱩᱫᱤᱥ ᱫᱚᱦᱚ ᱠᱟᱛᱮ ᱜᱮ ᱱᱚᱣᱟ ᱡᱟᱱᱟᱢ ᱢᱟᱦᱟ ᱫᱚᱵᱚᱱ ᱯᱟᱞᱚᱱᱟ᱾ ᱟᱨ ᱚᱱᱟ ᱯᱟᱞᱚᱱ ᱞᱮᱱᱠᱷᱟᱱ ᱟᱵᱚ ᱛᱟᱭᱚᱢ ᱛᱮ ᱡᱟᱦᱟᱸ ᱜᱮ ᱱᱟᱲᱟ ᱜᱟᱬᱟ ᱠᱚ ᱢᱮᱱᱟᱜ ᱠᱚᱣᱟ, ᱩᱱᱠᱩ ᱦᱚᱸᱠᱚ ᱪᱮᱫᱟ᱾ ᱟᱨ ᱚᱱᱟ ᱪᱮᱫ ᱠᱟᱛᱮ ᱟᱠᱚ ᱦᱚᱸ ᱥᱚᱢᱟᱡᱽ ᱥᱩᱥᱟᱹᱨ ᱠᱟᱹᱢᱤ ᱨᱮ ᱟᱨ ᱥᱟᱶᱛᱟ ᱫᱩᱞᱟᱹᱲ ᱟᱠᱚᱣᱟᱜ ᱢᱚᱱᱮ ᱵᱷᱤᱛᱤᱨ ᱨᱮ ᱦᱤᱡᱩᱜᱼᱟ᱾ ᱚᱱᱟᱜᱮ ᱫᱤᱥ ᱦᱩᱫᱤᱥ ᱫᱚ᱾ ᱱᱩᱠᱤᱱ ᱫᱚ ᱟᱹᱰᱤ ᱢᱟᱲᱟᱝ ᱠᱷᱚᱱ ᱜᱮ ᱚᱱᱟ ᱯᱨᱚᱡᱟᱢᱚᱱᱰᱚᱞ ᱱᱚᱰᱮ ᱦᱩᱭᱩᱜ ᱠᱟᱱ ᱛᱟᱦᱮᱸᱫ ᱢᱚᱭᱩᱨᱵᱷᱚᱸᱡᱽ ᱨᱮ, ᱚᱱᱟ ᱥᱚᱢᱚᱭ ᱠᱷᱚᱱ ᱜᱮ ᱟᱹᱠᱤᱱ ᱫᱚ ᱱᱚᱣᱟ ᱨᱮᱠᱤᱱ ᱢᱮᱥᱟ ᱞᱮᱱᱟ᱾ ᱢᱚᱭᱩᱨᱵᱷᱚᱸᱡᱽ ᱫᱤᱥᱚᱢ ᱟᱵᱚ ᱫᱚ ᱵᱷᱤᱱᱟᱹ ᱛᱮ ᱛᱟᱦᱮᱱ ᱢᱟ, ᱚᱱᱟ ᱨᱮᱱᱟᱜ ᱢᱤᱫᱴᱟᱝ ᱫᱟᱹᱵᱤ ᱛᱟᱦᱮᱸ ᱠᱟᱛᱮ ᱱᱩᱠᱩ ᱫᱚ ᱚᱱᱟ ᱥᱟᱶ ᱥᱟᱶᱛᱮ ᱥᱚᱢᱟᱡᱽ ᱠᱟᱹᱢᱤ ᱨᱮᱠᱚ ᱪᱷᱩᱴᱟᱹᱣ ᱞᱮᱱᱟ᱾ ᱟᱨ ᱟᱹᱠᱤᱱ ᱫᱚ ᱢᱤᱫᱴᱟᱝ ᱢᱟᱪᱮᱛ ᱠᱤᱱ ᱛᱟᱦᱮᱸ ᱠᱟᱱᱟ᱾ ᱢᱟᱪᱮᱛ ᱦᱤᱥᱟᱹᱵ ᱛᱮ ᱟᱹᱰᱤ ᱩᱛᱟᱹᱨ ᱟᱹᱛᱩ ᱟᱹᱛᱩ ᱫᱟᱬᱟ ᱠᱟᱛᱮ ᱚᱱᱟ ᱥᱚᱢᱚᱭ ᱨᱮ ᱦᱚᱲ ᱠᱤᱱ ᱵᱩᱡᱷᱟᱹᱣᱟᱫ ᱠᱚ ᱛᱟᱦᱮᱸᱫ᱾ ᱟᱨ ᱡᱚᱛᱚ ᱠᱷᱚᱱ ᱫᱚ ᱟᱹᱠᱤᱱᱟᱜ ᱫᱚ ᱛᱟᱦᱮᱸ ᱠᱟᱱᱟ ᱡᱮ ᱚᱞᱚᱜ ᱟᱵᱚᱱ ᱟᱨ ᱥᱮᱬᱟᱜ ᱟᱵᱚᱱ, ᱟᱨ ᱡᱟᱦᱟᱸ ᱜᱮ ᱵᱩᱞ ᱠᱚ ᱮᱢᱟᱱ ᱠᱚ ᱚᱱᱟ ᱠᱚ ᱛᱟᱦᱮᱸ ᱠᱟᱱᱟ, ᱚᱱᱟ ᱠᱚᱵᱚᱱ ᱠᱚᱢ ᱧᱚᱜᱟ᱾ ᱟᱨ ᱚᱱᱟ ᱵᱮᱵᱷᱟᱨ ᱠᱚᱵᱚᱱ ᱠᱚᱢ ᱞᱮᱠᱷᱟᱱ ᱟᱵᱚ ᱢᱤᱫᱴᱟᱝ ᱢᱟᱲᱟᱝ ᱥᱮᱫ ᱦᱚᱨ ᱰᱟᱦᱟᱨ ᱵᱚᱱ ᱯᱟᱸᱡᱟ ᱧᱟᱢᱟ᱾ ᱚᱱᱟᱜᱮ ᱛᱟᱦᱮᱸ ᱠᱟᱱ ᱛᱟᱹᱠᱤᱱᱟ᱾ ᱥᱟᱶᱛᱟ ᱠᱟᱹᱢᱤ ᱨᱮ ᱩᱱᱠᱤᱱ ᱠᱤᱱ ᱛᱟᱦᱮᱸ ᱠᱟᱱ ᱠᱷᱟᱹᱛᱤᱨ ᱱᱚᱣᱟ ᱫᱚ ᱩᱱᱠᱤᱱ ᱢᱤᱫᱴᱟᱝ ᱠᱚ ᱦᱚᱦᱚᱣᱟᱫ ᱠᱤᱱ ᱛᱮ ᱱᱚᱰᱮ ᱢᱤᱫᱴᱟᱝ ᱠᱷᱮᱨᱣᱟᱲ ᱡᱟᱨᱯᱟ ᱥᱮᱢᱞᱮᱫ ᱢᱮᱱᱟᱜᱼᱟ ᱠᱷᱩᱱᱴᱟ, ᱚᱸᱰᱮ ᱠᱚ ᱢᱮᱱ ᱠᱮᱜᱼᱟ, ᱟᱹᱵᱤᱱ ᱦᱚᱸ ᱢᱤᱫᱴᱟᱝ ᱡᱮ ᱥᱟᱶᱛᱟ ᱫᱩᱞᱟᱹᱲᱤᱭᱟᱹ ᱦᱚᱲ ᱠᱟᱱᱟ ᱵᱤᱱ, ᱩᱱᱫᱤᱱ ᱠᱷᱚᱱ ᱵᱤᱱ ᱪᱷᱩᱴᱟᱹᱣ ᱟᱠᱟᱱᱟ, ᱟᱹᱵᱤᱱ ᱫᱚ ᱥᱟᱶᱛᱟ ᱜᱩᱨᱩ ᱜᱮ ᱠᱟᱱ ᱜᱮᱭᱟ ᱵᱤᱱ᱾ ᱟᱫᱚ ᱤᱱ ᱦᱤᱞᱳᱜ ᱠᱷᱚᱱ ᱜᱮ ᱟᱫᱚ ᱡᱚᱛᱚ ᱦᱚᱲ ᱜᱮ ᱥᱟᱶᱛᱟ ᱜᱩᱨᱩ ᱜᱮ ᱱᱩᱠᱤᱱ ᱫᱚᱠᱚ ᱢᱮᱛᱟ ᱠᱤᱱ ᱠᱟᱱᱟ᱾ ᱜᱚᱡ ᱦᱚᱲ ᱟᱵᱚᱣᱟᱜ ᱦᱤᱥᱟᱹᱵ ᱛᱮᱢᱟ ᱩᱱᱠᱩ ᱢᱟ ᱪᱮᱛᱟᱱ ᱠᱷᱚᱱ ᱠᱚ ᱠᱚᱭᱚᱜ ᱟᱠᱟᱫ ᱵᱚᱱ ᱜᱮᱭᱟ, ᱫᱤᱥ ᱦᱩᱫᱤᱥ ᱦᱚᱸᱠᱚ ᱮᱢᱟ ᱵᱚᱱ ᱠᱟᱱ ᱜᱮᱭᱟ᱾ ᱚᱱᱟᱛᱮ ᱵᱚᱸᱜᱟ ᱵᱩᱨᱩ ᱚᱱᱟ ᱰᱷᱩᱞᱟᱹ ᱠᱷᱚᱱ ᱮᱦᱚᱵ ᱠᱟᱛᱮ ᱵᱟᱦᱨᱮ ᱫᱷᱟᱹᱵᱤᱡ ᱵᱚᱱ ᱵᱚᱸᱜᱟ ᱟᱠᱚ ᱠᱟᱱᱟ᱾ ᱚᱱᱟ ᱵᱤᱥᱣᱟᱥ ᱛᱮᱵᱚᱱ ᱵᱚᱸᱜᱟ ᱟᱠᱚ ᱠᱟᱱᱟ ᱡᱮ ᱱᱩᱠᱩ ᱫᱚ ᱟᱵᱚ ᱛᱟᱞᱟ ᱨᱮᱜᱮ ᱢᱮᱱᱟᱜ ᱠᱚᱣᱟ, ᱟᱵᱚᱣᱟᱜ ᱛᱟᱲᱟᱢ ᱦᱚᱨ ᱢᱟᱱᱮ ᱪᱮᱫ ᱞᱮᱠᱟᱨᱮ ᱵᱮᱥᱚᱜᱼᱟ, ᱚᱱᱟ ᱦᱤᱥᱟᱹᱵ ᱛᱮᱜᱮ ᱟᱵᱚ ᱫᱚ ᱟᱹᱥᱤᱥ ᱠᱚ ᱮᱢᱟ ᱵᱚᱱ ᱠᱟᱱᱟ᱾ ᱟᱫᱚ ᱚᱱᱟ ᱠᱷᱟᱹᱛᱤᱨ ᱜᱮ ᱟᱵᱚ ᱵᱚᱸᱜᱟ ᱵᱩᱨᱩ ᱦᱚᱸ ᱢᱮᱱᱟᱜ ᱠᱚᱣᱟ, ᱩᱭᱦᱟᱹᱨᱮᱫ ᱠᱚᱣᱟ ᱵᱚᱱ ᱟᱨ ᱛᱟᱞᱟ ᱛᱟᱞᱟ ᱠᱚᱨᱮ ᱱᱩᱠᱩ ᱵᱚᱱ ᱵᱚᱸᱜᱟ ᱟᱠᱚ ᱠᱟᱱᱟ᱾ ᱵᱚᱸᱜᱟ ᱛᱤᱨᱮ ᱵᱚᱱ ᱢᱮᱱᱟ, ᱚᱱᱟ ᱫᱚ ᱫᱟᱲᱮ ᱦᱤᱡᱩᱜᱼᱟ᱾ ᱟᱵᱚ ᱡᱤᱣᱤᱫ ᱨᱮ ᱡᱟᱦᱟᱸ ᱵᱚᱱ ᱠᱟᱹᱢᱤ ᱠᱟᱱᱟ, ᱢᱤᱫᱴᱟᱝ ᱵᱚᱸᱜᱟ ᱫᱟᱲᱮ ᱵᱚᱱ ᱧᱟᱢ ᱞᱮᱠᱷᱟᱱ ᱢᱟᱲᱟᱝ ᱥᱮᱱᱮᱢ ᱪᱟᱞᱟᱜᱼᱟ, ᱚᱱᱟ ᱥᱟᱦᱚᱥ ᱦᱤᱡᱩᱜᱼᱟ᱾ ᱟᱫᱚ ᱩᱱᱠᱩ ᱢᱮᱱᱟᱜ ᱠᱚᱣᱟ ᱥᱮ ᱵᱟᱹᱱᱩᱜ ᱠᱚᱣᱟ, ᱚᱱᱟ ᱢᱟ ᱡᱩᱫᱤ ᱵᱤᱜᱽᱜᱟᱱ ᱦᱤᱥᱟᱹᱵ ᱛᱮ, ᱥᱟᱬᱮᱥ ᱦᱤᱥᱟᱹᱵ ᱛᱮᱢ ᱠᱩᱞᱤᱭᱤᱧᱟ, ᱚᱱᱟ ᱢᱟ ᱱᱟᱜ ᱵᱟᱹᱧ ᱞᱟᱹᱭ ᱫᱟᱲᱮᱭᱟᱜᱼᱟ᱾ ᱢᱮᱱᱠᱷᱟᱱ ᱩᱱᱠᱩ ᱦᱟᱯᱲᱟᱢ ᱠᱚ, ᱟᱹᱜᱤᱞ ᱦᱟᱯᱲᱟᱢ ᱠᱚ, ᱢᱟᱨᱟᱝ ᱵᱩᱨᱩ ᱠᱚ ᱩᱭᱦᱟᱹᱨ ᱞᱮᱠᱚ ᱠᱷᱟᱱ ᱢᱚᱱᱮ ᱵᱷᱤᱛᱨᱤ ᱨᱮ ᱢᱤᱫᱴᱟᱝ ᱯᱟᱹᱛᱭᱟᱹᱨ ᱦᱤᱡᱩᱜᱼᱟ᱾ ᱚᱱᱟ ᱯᱟᱹᱛᱭᱟᱹᱨ ᱜᱮ ᱟᱵᱚ ᱫᱚ ᱢᱟᱲᱟᱝ ᱥᱮᱱ ᱞᱟᱦᱟᱜ ᱵᱟᱠᱷᱨᱟ, ᱛᱟᱲᱟᱢ ᱵᱟᱠᱷᱨᱟ, ᱛᱟᱯᱟᱢ ᱵᱟᱠᱷᱨᱟ ᱢᱤᱫᱴᱟᱝ ᱟᱵᱚ ᱫᱚ ᱫᱤᱱᱜᱮ ᱢᱟᱲᱟᱝ ᱥᱮᱱ ᱦᱚᱨᱮ ᱩᱫᱩᱜ ᱟᱵᱚᱱ ᱠᱟᱱᱟ᱾ ᱵᱟᱝᱢᱟ ᱠᱚ ᱞᱟᱹᱭᱟ, ᱡᱟᱦᱟᱸᱭ ᱦᱚᱲ ᱠᱚ ᱜᱩᱡᱩᱜᱼᱟ, ᱩᱱᱠᱩ ᱫᱚ ᱵᱚᱸᱜᱟ ᱥᱟᱞᱟᱜ ᱠᱚ ᱢᱮᱥᱟᱜᱼᱟ᱾ ᱚᱱᱠᱟ ᱜᱮ ᱛᱮᱦᱮᱧ ᱥᱟᱶᱛᱟ ᱜᱩᱨᱩ ᱥᱟᱢᱥᱩᱱᱫᱚᱨ ᱦᱮᱢᱵᱨᱚᱢ ᱜᱚᱢᱠᱮ ᱛᱟᱹᱠᱤᱱ ᱫᱚ ᱵᱚᱸᱜᱟ ᱥᱟᱞᱟᱜ ᱠᱤᱱ ᱢᱮᱥᱟ ᱟᱠᱟᱱᱟ᱾ ᱛᱚ ᱱᱤᱛᱚᱜ ᱵᱚᱸᱜᱟ ᱥᱟᱞᱟᱜ ᱢᱮᱥᱟ ᱠᱟᱛᱮ ᱨᱮᱦᱚᱸ ᱟᱹᱠᱤᱱ ᱡᱟᱦᱟᱸ ᱛᱤᱱᱟᱹᱜ ᱫᱤᱥ ᱦᱩᱫᱤᱥ ᱴᱚᱞᱟ ᱨᱮᱠᱤᱱ ᱪᱟᱞ ᱦᱚᱴᱚ ᱞᱮᱫ ᱛᱟᱦᱮᱱ, ᱚᱱᱟ ᱫᱤᱥ ᱦᱩᱫᱤᱥ ᱫᱚ ᱱᱤᱛ ᱫᱷᱟᱹᱵᱤᱡ ᱴᱚᱞᱟ ᱨᱮᱠᱚ ᱢᱟᱱᱟᱣ ᱵᱟᱛᱟᱣᱮᱫᱼᱟ᱾ ᱛᱚ ᱟᱹᱰᱤ ᱱᱟᱯᱟᱭ ᱠᱟᱛᱷᱟ ᱜᱮ ᱱᱚᱣᱟ ᱫᱚ᱾ ᱚᱱᱠᱟ ᱞᱮᱠᱟᱛᱮ ᱟᱹᱠᱤᱱᱤᱡ ᱮᱨᱟ ᱱᱤᱛᱚᱜ ᱡᱤᱣᱮᱫ ᱡᱤᱵᱚᱱ ᱢᱮᱱᱟᱭᱟ, ᱩᱱᱤ ᱵᱚᱱ ᱠᱩᱞᱤ ᱠᱤᱱᱟ᱾ ᱡᱤᱣᱮᱫ ᱡᱤᱵᱚᱱ ᱨᱮᱢᱟ ᱚᱱᱠᱟ ᱦᱚᱸ, ᱤᱧ ᱢᱟ ᱚᱱᱠᱟ ᱦᱚᱸ ᱟᱡ ᱢᱟ ᱱᱟᱦᱟᱜ ᱚᱠᱟ ᱠᱚ ᱥᱮᱫ ᱪᱚᱭ ᱪᱟᱞᱟᱜᱼᱟ᱾ ᱡᱟᱦᱳᱧ ᱠᱩᱞᱤᱭᱮᱭᱟ, ᱟᱡ ᱢᱟ ᱜᱤᱫᱽᱨᱟᱹ ᱯᱤᱫᱽᱨᱟᱹ ᱵᱟᱹᱜᱤ ᱦᱚᱴᱚ ᱠᱟᱛᱮᱢ ᱪᱟᱞᱟᱜᱼᱟ᱾ ᱥᱠᱩᱞ ᱛᱮ ᱠᱷᱚᱱᱮ ᱦᱤᱡᱩᱜᱼᱟ ᱟᱨᱚ ᱥᱳᱢᱵᱟᱨ, ᱨᱚᱵᱤᱵᱟᱨ ᱠᱷᱟᱱ ᱜᱮ ᱵᱟᱭ ᱛᱟᱦᱮᱱᱟ᱾ ᱪᱟᱞᱟᱜᱼᱟᱭ ᱚᱠᱟ ᱠᱚ ᱥᱮᱫ ᱪᱚ, ᱟᱫᱚ ᱠᱩᱞᱤᱭᱮᱭᱟᱹᱧ᱾ ᱟᱫᱚ ᱢᱮᱱᱟ, ᱤᱧ ᱫᱚ ᱥᱚᱵᱷᱟᱭᱮᱫ ᱟᱹᱧ᱾ ᱪᱮᱫ ᱠᱚᱢ ᱥᱚᱵᱷᱟᱭᱮᱫᱼᱟ? ᱵᱟᱝᱟ, ᱦᱚᱲ ᱠᱚᱧ ᱵᱩᱡᱷᱟᱹᱣ ᱟᱠᱚ ᱠᱟᱱᱟ᱾ ᱪᱮᱫ ᱠᱚᱢ ᱵᱩᱡᱷᱟᱹᱣ ᱟᱠᱚ ᱠᱟᱱᱟ? ᱵᱟᱝᱟ ᱱᱚᱝᱠᱟ ᱟᱹᱰᱤ ᱡᱳᱨ ᱠᱚ ᱵᱩᱞᱩᱜ ᱠᱟᱱᱟ, ᱚᱱᱠᱟ ᱠᱚ ᱨᱮᱸᱜᱮᱡ ᱪᱟᱵᱟᱭᱮᱱᱟ, ᱪᱮᱫ ᱞᱮᱠᱟ ᱛᱮᱠᱚ ᱟᱹᱥᱩᱞᱚᱜᱼᱟ, ᱚᱱᱟ ᱠᱚᱧ ᱵᱩᱡᱷᱟᱹᱣ ᱟᱠᱚ ᱠᱟᱱᱟ᱾ ᱚᱱᱟ ᱠᱷᱟᱹᱛᱤᱨ ᱤᱧ ᱪᱟᱞᱟᱜ ᱠᱟᱱᱟ᱾ ᱵᱟᱭ ᱤᱫᱤᱧᱟ, ᱚᱲᱟᱜ ᱮᱠᱞᱟ ᱜᱮᱭᱟ, ᱜᱤᱫᱽᱨᱟᱹ ᱠᱤᱱ ᱠᱟᱹᱴᱤᱡ ᱜᱮᱭᱟ ᱠᱚ᱾ ᱛᱤᱱᱟᱹᱜ ᱜᱤᱫᱽᱨᱟᱹ ᱯᱤᱫᱽᱨᱟᱹ? ᱜᱤᱫᱽᱨᱟᱹ ᱫᱚᱠᱚ ᱛᱩᱨᱩᱭ ᱜᱚᱴᱟᱝ᱾ ᱚᱲᱟᱜ ᱞᱟᱹᱜᱤᱫ ᱫᱚ ᱪᱮᱫ ᱦᱚᱸ ᱵᱟᱹᱠᱤᱱ ᱪᱤᱠᱟᱹ ᱫᱟᱲᱮᱭᱟᱫᱼᱟ᱾ ᱟᱫᱚ ᱟᱹᱠᱤᱱ ᱢᱟ ᱥᱠᱩᱞ ᱨᱮᱠᱤᱱ ᱢᱟᱥᱴᱚᱨ ᱞᱮᱱᱟ᱾ ᱟᱫᱚ ᱚᱱᱟ ᱥᱠᱩᱞ ᱠᱷᱚᱱ ᱠᱤᱱ ᱫᱟᱹᱲ ᱦᱤᱡᱩᱜᱼᱟ, ᱫᱤᱥᱚᱢ ᱥᱮᱵᱟ ᱜᱮᱠᱤᱱ ᱫᱟᱹᱲᱟ᱾ ᱚᱲᱟᱜ ᱠᱟᱛᱷᱟ ᱫᱚ ᱵᱟᱹᱠᱤᱱ ᱵᱩᱡᱷᱟᱹᱣ ᱞᱮᱜᱼᱟ᱾ ᱠᱷᱟᱹᱞᱤ ᱤᱧ ᱥᱩᱢᱩᱝ ᱛᱮᱜᱮ ᱡᱟᱦᱟᱸᱧ ᱪᱤᱠᱟᱹ ᱵᱟᱲᱟ ᱞᱮᱜᱼᱟ᱾ ᱟᱨ ᱜᱤᱫᱽᱨᱟᱹ ᱯᱤᱫᱽᱨᱟᱹ ᱠᱚ ᱪᱮᱫ ᱞᱮᱠᱟ ᱦᱟᱨᱟ? ᱟᱨ ᱯᱟᱲᱦᱟᱣ ᱠᱮᱫ ᱠᱚᱣᱟᱭ, ᱵᱟᱯᱞᱟ ᱠᱮᱫ ᱠᱚᱣᱟᱞᱤᱧ᱾ ᱤᱱᱟᱹᱜ ᱜᱮ ᱠᱟᱹᱢᱤ ᱦᱚᱴᱚ ᱞᱮᱜᱼᱟ᱾ ᱟᱨ ᱚᱲᱟᱜ ᱫᱩᱣᱟᱹᱨ ᱫᱚ ᱚᱱᱠᱟ ᱵᱟᱭ ᱛᱤᱸᱜᱩ ᱦᱚᱴᱚ ᱟᱹᱫᱤᱧᱟ᱾ ᱟᱨ ᱜᱤᱫᱽᱨᱟᱹ ᱯᱤᱫᱽᱨᱟᱹ ᱠᱚ ᱪᱮᱫ ᱠᱚ ᱪᱟᱹᱠᱨᱤ ᱵᱟᱹᱠᱨᱤ? ᱦᱮᱸ, ᱪᱟᱹᱠᱨᱤ ᱟᱠᱟᱫ ᱠᱚ ᱡᱚᱛᱚ ᱜᱮ ᱥᱮᱬᱟ ᱥᱮᱬᱟ ᱜᱮ᱾ ᱢᱤᱫᱴᱟᱝ ᱮ ᱛᱟᱦᱮᱸ ᱞᱮᱱᱟᱭ ᱵᱟᱞᱮᱥᱚᱨ ᱨᱮ, ᱦᱮᱰ ᱚᱯᱷᱤᱥ ᱨᱮ ᱦᱮᱰ ᱯᱳᱥᱴ ᱢᱟᱥᱴᱟᱨ᱾ ᱵᱟᱝᱢᱟ ᱵᱟᱰᱟᱭ ᱧᱟᱢ ᱟᱠᱟᱱᱟ, ᱥᱟᱶᱛᱟ ᱜᱩᱨᱩ ᱥᱮᱢ ᱥᱩᱱᱫᱚᱨ ᱦᱮᱢᱵᱨᱚᱢ ᱜᱚᱢᱠᱮ ᱛᱟᱹᱠᱤᱱ ᱫᱚ ᱢᱟᱥᱴᱚᱨ ᱠᱤᱱ ᱪᱟᱹᱠᱨᱤ ᱞᱮᱫ ᱛᱟᱦᱮᱸᱫ, ᱢᱮᱱᱠᱷᱟᱱ ᱡᱟᱹᱛᱤ ᱥᱟᱶᱛᱟ ᱠᱟᱛᱷᱟ ᱫᱚ ᱟᱹᱰᱤ ᱡᱳᱨ ᱜᱮ ᱩᱭᱦᱟᱹᱨ ᱫᱚ ᱛᱟᱦᱮᱸ ᱞᱮᱱ ᱛᱟᱦᱮᱸᱫ ᱛᱟᱹᱠᱤᱱᱟ᱾ ᱚᱱᱟ ᱠᱷᱟᱹᱛᱤᱨ ᱜᱮ ᱱᱤᱛ ᱫᱷᱟᱹᱵᱤᱡ ᱛᱮᱦᱚᱸ ᱥᱟᱱᱟᱢ ᱴᱚᱴᱷᱟ ᱯᱟᱲᱟ ᱨᱮᱱ ᱦᱚᱲ ᱫᱚᱠᱚ ᱩᱭᱦᱟᱹᱨ ᱠᱤᱱ ᱜᱮᱭᱟ ᱟᱨ ᱛᱮᱦᱮᱧ ᱞᱮᱠᱟᱱᱟᱜ ᱫᱤᱱ ᱨᱮᱫᱚ ᱟᱹᱠᱤᱱᱟᱜ ᱡᱟᱱᱟᱢ ᱢᱟᱦᱟ ᱫᱚᱠᱚ ᱢᱟᱱᱟᱣ ᱵᱟᱛᱟᱣ ᱜᱮᱭᱟ᱾ ᱟᱹᱠᱤᱱ ᱨᱮᱱ ᱡᱟᱦᱟᱸ ᱛᱤᱱᱟᱹᱜ ᱟᱨ ᱥᱟᱱᱟᱢ ᱟᱹᱫᱤᱵᱟᱹᱥᱤ ᱠᱚ ᱠᱤᱱ ᱞᱟᱹᱭᱟᱫ ᱠᱚ ᱛᱟᱦᱮᱸᱫ, "ᱟᱯᱮ ᱦᱟᱺᱰᱤ ᱯᱟᱹᱣᱨᱟᱹ ᱧᱩ ᱫᱚ ᱵᱟᱹᱜᱤ ᱯᱮ, ᱤᱱᱟᱹ ᱠᱷᱟᱱ ᱯᱮ ᱴᱷᱤᱠ ᱰᱟᱦᱟᱨ ᱥᱮᱱ ᱯᱮ ᱪᱟᱞᱟᱜᱼᱟ᱾" ᱢᱮᱱᱠᱷᱟᱱ ᱟᱹᱠᱤᱱᱟᱜ ᱠᱟᱛᱷᱟ ᱫᱚ ᱛᱤᱱ ᱵᱷᱳᱨ ᱠᱤᱱ ᱛᱟᱦᱮᱸ ᱞᱮᱱᱟ, ᱩᱱ ᱵᱷᱳᱨ ᱫᱚ ᱱᱩᱠᱩ ᱟᱹᱫᱤᱵᱟᱹᱥᱤ ᱠᱚᱫᱚ ᱟᱹᱠᱤᱱᱟᱜ ᱠᱟᱛᱷᱟ ᱠᱚ ᱢᱟᱱᱟᱣ ᱵᱟᱛᱟᱣ ᱞᱮᱫ ᱛᱟᱦᱮᱸᱫ᱾ ᱟᱨ ᱚᱱᱠᱟ ᱜᱮ ᱢᱟᱱᱟᱣ ᱵᱟᱛᱟᱣ ᱛᱩᱞᱩᱡ ᱜᱮ ᱥᱮᱬᱟ ᱥᱮᱬᱟ ᱪᱟᱹᱠᱨᱤ ᱦᱚᱸᱠᱚ ᱧᱟᱢ ᱞᱮᱫ ᱛᱟᱦᱮᱸᱫ᱾ ᱚᱱᱠᱟ ᱠᱷᱟᱹᱛᱤᱨ ᱱᱩᱠᱩ ᱱᱚᱰᱮᱱ ᱠᱚ ᱟᱹᱫᱤᱵᱟᱹᱥᱤ ᱫᱚ ᱟᱡᱟᱜ ᱡᱟᱱᱟᱢ ᱢᱟᱦᱟ ᱫᱚᱠᱚ ᱢᱟᱱᱟᱣ ᱵᱟᱛᱟᱣ ᱟᱹᱜᱩᱭᱮᱫᱼᱟ ᱵᱚᱪᱷᱚᱨ ᱠᱤ ᱵᱚᱪᱷᱚᱨ᱾ ᱟᱫᱚ ᱵᱚᱸᱜᱟ ᱵᱩᱨᱩ ᱨᱮᱱᱟᱜ ᱠᱟᱨᱚᱱ ᱫᱚ ᱦᱩᱭᱩᱜ ᱠᱟᱱᱟ, ᱱᱩᱠᱤᱱ ᱫᱚ ᱥᱟᱶᱛᱟ ᱜᱩᱨᱩ ᱠᱤᱱ ᱛᱟᱦᱮᱸ ᱠᱟᱱᱟ, ᱥᱟᱶᱛᱟ ᱨᱮᱱᱟᱜ ᱠᱤᱱ ᱠᱟᱹᱢᱤ ᱞᱮᱜᱼᱟ, ᱫᱷᱚᱨᱚᱢ ᱨᱮᱱᱟᱜ ᱠᱤᱱ ᱠᱟᱹᱢᱤ ᱞᱮᱜᱼᱟ, ᱚᱱᱟ ᱥᱟᱞᱟᱜ ᱛᱮ ᱥᱟᱶᱦᱮᱫ ᱨᱮᱱᱟᱜ ᱦᱚᱸᱠᱤᱱ ᱟᱹᱰᱤ ᱩᱛᱟᱹᱨ ᱯᱚᱛᱚᱵ ᱦᱚᱸᱠᱤᱱ ᱚᱞ ᱦᱚᱴᱚ ᱟᱠᱟᱫᱼᱟ᱾ ᱚᱱᱟ ᱦᱚᱸ ᱡᱷᱚᱛᱚ ᱜᱮ ᱥᱟᱶᱛᱟ ᱨᱮᱱᱟᱜ ᱟᱹᱨᱤᱪᱟᱹᱞᱤ, ᱥᱟᱶᱛᱟ ᱨᱮᱱᱟᱜ ᱵᱩᱜᱤ ᱞᱟᱹᱜᱤᱫ ᱛᱮᱠᱤᱱ ᱚᱞ ᱟᱠᱟᱫᱼᱟ᱾ ᱚᱱᱟ ᱦᱤᱥᱟᱹᱵ ᱛᱮ ᱟᱞᱮ ᱫᱚ ᱵᱟᱞᱮ ᱢᱮᱱᱮᱜᱼᱟ, ᱫᱤᱥᱚᱢ ᱨᱮᱱ ᱥᱮᱬᱟ ᱥᱮᱬᱟ ᱜᱟᱹᱠᱷᱩᱲ ᱜᱚᱢᱠᱮ ᱠᱚᱠᱚ ᱢᱮᱱ ᱦᱚᱴᱚ ᱟᱠᱟᱫᱼᱟ, ᱱᱩᱠᱤᱱ ᱜᱮ ᱥᱟᱶᱛᱟ ᱨᱮᱱ ᱥᱩᱥᱟᱹᱨᱤᱭᱟᱹ ᱟᱨ ᱥᱟᱶᱛᱟ ᱜᱩᱨᱩ ᱫᱚᱠᱚ ᱧᱩᱢ ᱟᱠᱟᱫ ᱠᱤᱱᱟ᱾ ᱚᱱᱟ ᱦᱤᱥᱟᱹᱵ ᱛᱮ ᱟᱞᱮ ᱦᱚᱸᱞᱮ ᱥᱤᱠᱟᱹᱨ ᱟᱠᱟᱫ ᱜᱮᱭᱟ ᱱᱚᱣᱟ ᱴᱚᱞᱟ ᱨᱮᱱ ᱦᱚᱸ᱾ ᱟᱫᱚ ᱟᱹᱛᱩ ᱨᱮ ᱢᱤᱫᱴᱟᱝ ᱥᱮᱢᱞᱮᱫ ᱢᱮᱱᱟᱜ ᱛᱟᱞᱮᱭᱟ, ᱚᱱᱟ ᱥᱮᱢᱞᱮᱫ ᱫᱚ ᱟᱥᱲᱟ ᱥᱮᱢᱞᱮᱫ᱾ ᱚᱱᱟ ᱟᱥᱲᱟ ᱥᱮᱢᱞᱮᱫ ᱦᱚᱛᱮ ᱛᱮ ᱟᱹᱛᱩ ᱨᱮᱱ ᱠᱚᱲᱟ ᱠᱚ, ᱟᱹᱛᱩ ᱨᱮᱱ ᱡᱷᱚᱛᱚ ᱜᱮ ᱢᱟᱹᱡᱷᱤ ᱢᱟᱯᱟᱧᱡᱤ ᱛᱤᱱᱟᱹᱜ ᱢᱮᱱᱟᱜ ᱵᱚᱱᱟ, ᱡᱷᱚᱛᱚ ᱜᱮ ᱡᱚᱴᱟᱣ ᱠᱟᱛᱮ ᱱᱚᱣᱟ ᱵᱚᱸᱜᱟ ᱵᱩᱨᱩ ᱫᱚ ᱦᱩᱭᱩᱜ ᱠᱟᱱᱟ᱾ ᱚᱱᱟ ᱫᱚ ᱟᱨ ᱨᱮᱡᱤᱥᱴᱟᱨ ᱥᱮᱢᱞᱮᱫ ᱠᱚ ᱢᱮᱱᱟᱜᱼᱟ, ᱠᱷᱩᱱᱴᱟᱹ ᱨᱮ ᱢᱤᱫᱴᱟᱝ ᱢᱮᱱᱟᱜᱼᱟ, ᱟᱨ ᱨᱟᱭᱨᱚᱝᱯᱩᱨ ᱠᱚ ᱥᱮᱫ ᱨᱮᱱ ᱱᱩᱠᱤᱱᱟᱜ 100 ᱥᱮᱨᱢᱟ ᱡᱟᱱᱟᱢ ᱢᱟᱦᱟ ᱫᱚ ᱥᱟᱨᱟ ᱵᱷᱟᱨᱚᱛ ᱜᱮᱠᱚ ᱯᱟᱞᱚᱱ ᱟᱠᱟᱫᱼᱟ᱾ ᱠᱷᱩᱱᱴᱟᱹ ᱨᱮ ᱟᱹᱠᱤᱱᱟᱜ ᱚᱠᱟᱨᱮ ᱥᱮᱢᱞᱮᱫ ᱠᱚ ᱛᱮᱭᱟᱨ ᱟᱠᱟᱫᱼᱟ ᱠᱚ, ᱚᱸᱰᱮ ᱨᱟᱩᱨᱠᱮᱞᱟ, ᱠᱳᱞᱠᱟᱛᱟ, ᱴᱟᱴᱟ, ᱜᱚᱴᱟ ᱜᱮᱠᱚ ᱯᱟᱞᱚᱱ ᱟᱠᱟᱫ ᱛᱟᱹᱠᱤᱱᱟ᱾ ᱟᱫᱚ ᱟᱞᱮ ᱦᱚᱸᱞᱮ ᱪᱤᱱᱛᱟᱹ ᱠᱮᱜᱼᱟ, ᱯᱚᱛᱚᱵ ᱛᱟᱹᱠᱤᱱ ᱫᱚ ᱫᱷᱚᱨᱚᱢ ᱰᱟᱠ ᱢᱤᱫᱴᱟᱝ, ᱟᱹᱠᱤᱞ ᱵᱟᱹᱛᱤ ᱢᱤᱫᱴᱟᱝ, ᱟᱨ ᱱᱟᱦᱟᱜ ᱡᱩᱜᱽ ᱨᱮᱱ ᱥᱟᱱᱛᱟᱲ ᱦᱚᱯᱚᱱ, ᱠᱷᱮᱨᱣᱟᱲ ᱵᱤᱱᱛᱤ, ᱟᱨ ᱱᱚᱣᱟ ᱪᱷᱚᱛᱨᱚᱯᱚᱛᱤ ᱠᱤᱥᱠᱩ ᱨᱟᱡᱽ, ᱪᱷᱚᱛᱨᱚᱯᱚᱛᱤ ᱠᱤᱥᱠᱩ ᱨᱟᱡᱽ ᱨᱮ, ᱪᱷᱚᱛᱨᱚᱯᱚᱛᱤ ᱠᱤᱥᱠᱩ ᱨᱟᱡᱽ ᱨᱮᱫᱚ ᱟᱵᱚ ᱥᱟᱶᱛᱟ ᱨᱮᱱ ᱛᱤᱱᱟᱹᱝ ᱜᱮ ᱜᱟᱬᱟ ᱢᱮᱱᱟᱜ ᱠᱚᱣᱟ, ᱛᱤᱱᱟᱹᱝ ᱜᱮ ᱯᱟᱹᱨᱤᱥ ᱨᱮᱱ ᱦᱚᱲ ᱢᱮᱱᱟᱜ ᱠᱚᱣᱟ, ᱩᱱᱠᱩ ᱚᱠᱟ ᱨᱮᱠᱚ ᱛᱟᱦᱮᱸ ᱠᱟᱱᱟ, ᱚᱠᱟ ᱞᱮᱠᱟ ᱠᱚ ᱛᱟᱦᱮᱸ ᱠᱟᱱᱟ, ᱟᱨ ᱚᱠᱚᱭ ᱥᱟᱞᱟᱜ ᱚᱠᱟ ᱞᱮᱠᱟ ᱥᱩᱞᱩᱠ ᱥᱩᱯᱩᱞᱩᱠ ᱨᱮ ᱠᱚ ᱛᱟᱦᱮᱸ ᱠᱟᱱᱟ, ᱟᱨ ᱚᱠᱟ ᱫᱤᱥᱚᱢ ᱠᱚᱨᱮ ᱠᱚ ᱛᱟᱦᱮᱸ ᱠᱟᱱᱟ, ᱠᱤᱝᱵᱟ ᱚᱠᱚᱭ ᱨᱟᱡᱽ ᱠᱚ ᱛᱟᱦᱮᱸ ᱠᱟᱱᱟ ᱥᱮ ᱯᱨᱚᱡᱟ ᱠᱚ ᱛᱟᱦᱮᱸ ᱠᱟᱱᱟ, ᱚᱱᱟ ᱵᱤᱥᱚᱭ ᱛᱮ ᱱᱟᱴᱚᱠ ᱤᱫᱤ ᱠᱟᱛᱮ ᱚᱞ ᱟᱠᱟᱱᱟ᱾ ᱚᱱᱟ ᱫᱚ ᱠᱷᱮᱞᱳᱸᱰ ᱤᱫᱤ ᱠᱟᱛᱮ᱾ ᱚᱱᱟ ᱢᱤᱢᱤᱫ ᱫᱷᱟᱣ ᱞᱮ ᱠᱩᱞᱤ ᱠᱤᱱᱟ, ᱪᱮᱫᱟᱜ ᱠᱷᱮᱞᱳᱸᱰ ᱤᱫᱤ ᱠᱟᱛᱮ ᱵᱚᱱ ᱚᱞ ᱠᱮᱜᱼᱟ? ᱚᱱᱟ ᱢᱟ ᱟᱵᱚᱣᱟᱜ ᱱᱟᱜᱟᱢ ᱠᱟᱹᱦᱱᱤ ᱠᱟᱱᱟ, ᱡᱮ ᱦᱟᱲᱟᱢ ᱠᱚᱠᱚ ᱵᱩᱲᱦᱤ ᱠᱚᱠᱚ ᱞᱟᱹᱭ ᱟᱠᱟᱫ ᱵᱚᱱᱟ᱾ ᱚᱱᱟ ᱠᱤᱱ ᱢᱮᱱ ᱠᱮᱜᱼᱟ, ᱟᱫᱚ ᱤᱧ ᱢᱟ ᱥᱟᱶᱛᱟ ᱥᱩᱥᱟᱹᱨᱤᱭᱟᱹ ᱠᱟᱹᱱᱟᱹᱧ᱾ ᱟᱹᱛᱩ ᱟᱹᱛᱩ ᱜᱚᱴᱟ ᱠᱤᱱ ᱢᱤᱴᱤᱝ ᱟᱠᱟᱫᱼᱟ᱾ ᱵᱷᱚᱸᱡᱽ ᱨᱮ ᱚᱠᱟ ᱟᱹᱛᱩ ᱜᱮ ᱢᱮᱱᱟᱜ, ᱚᱱᱟ ᱟᱹᱛᱩ ᱨᱮᱠᱤᱱ ᱢᱤᱴᱤᱝ ᱟᱠᱟᱫ, ᱜᱚᱴᱟ ᱟᱹᱛᱩ ᱨᱮᱱ ᱦᱚᱲ ᱥᱟᱞᱟᱜ ᱠᱤᱱ ᱪᱤᱱᱦᱟᱹᱯ ᱞᱮᱱᱟ᱾ ᱟᱨ ᱱᱚᱣᱟ ᱢᱟᱫᱽᱫᱷᱚᱢ ᱛᱮᱫᱚ ᱢᱤᱫᱴᱟᱝ ᱟᱹᱛᱩ ᱨᱮᱠᱤᱱ ᱢᱤᱴᱤᱝᱟ, ᱢᱮᱱᱠᱷᱟᱱ ᱚᱸᱰᱮ ᱡᱩᱫᱤ ᱱᱚᱣᱟ ᱡᱟᱛᱨᱟ ᱵᱚᱦᱤ ᱠᱤᱱ ᱠᱚᱨᱟᱣᱟ, ᱡᱷᱚᱛᱚ ᱥᱟᱱᱛᱟᱲ ᱠᱚ ᱵᱟᱲᱟᱭ ᱧᱟᱢ ᱞᱮᱭᱟ ᱤᱧ ᱫᱚᱧ ᱚᱠᱚᱭ ᱠᱟᱱᱟ, ᱟᱞᱮ ᱫᱚ ᱚᱠᱟ ᱨᱮᱱ ᱠᱟᱱᱟᱞᱮ, ᱪᱮᱫ ᱡᱟᱹᱛᱤ ᱨᱮᱱ ᱠᱟᱱᱟᱞᱮ, ᱟᱞᱮᱭᱟᱜ ᱯᱟᱹᱨᱤᱥ ᱠᱚ ᱪᱮᱫ ᱠᱟᱱᱟ, ᱚᱱᱟ ᱠᱚ ᱵᱤᱥᱚᱭ ᱛᱮ᱾ ᱟᱨ ᱢᱤᱫᱴᱟᱝ ᱚᱱᱠᱟᱱᱟᱜ ᱜᱮ ᱛᱟᱦᱮᱸ ᱠᱟᱱᱟ, ᱦᱟᱺᱰᱤ ᱯᱟᱹᱣᱨᱟᱹ ᱜᱩᱢᱟᱹᱱ᱾ ᱚᱱᱟ ᱦᱟᱺᱰᱤ ᱯᱟᱹᱣᱨᱟᱹ ᱨᱮᱱᱟᱜ ᱛᱤᱱᱟᱹᱜ ᱩᱯᱠᱟᱹᱨ ᱢᱮᱱᱟᱜᱼᱟ ᱟᱨ ᱠᱷᱤᱛᱤ ᱢᱮᱱᱟᱜᱼᱟ, ᱚᱱᱟᱨᱮ ᱫᱚᱨᱥᱟᱣ ᱟᱠᱟᱱᱟ ᱡᱮ ᱦᱟᱺᱰᱤ ᱫᱣᱟᱨᱟ ᱛᱮ ᱟᱵᱚᱨᱮᱱ ᱱᱟᱜᱟᱢ ᱨᱮᱱ ᱦᱚᱲ ᱠᱚ ᱚᱠᱟ ᱞᱮᱠᱟ ᱵᱩᱞ ᱠᱟᱛᱮ ᱠᱚ ᱱᱤᱛᱚᱜ ᱠᱚ ᱛᱚᱭᱮᱞᱚᱜ ᱠᱟᱱᱟ, ᱱᱟᱜᱟᱢ ᱵᱟᱠᱚ ᱧᱮᱞ ᱪᱤᱱᱦᱟᱹᱣᱮᱫᱼᱟ, ᱟᱜᱟᱢ ᱥᱮᱱ ᱚᱠᱟ ᱞᱮᱠᱟ ᱠᱚ ᱪᱟᱞᱟᱜᱼᱟ ᱚᱱᱟ ᱵᱟᱠᱚ ᱴᱷᱤᱠᱟᱹ ᱡᱚᱝ ᱠᱟᱱᱟ᱾ ᱚᱱᱟ ᱫᱤᱥ ᱦᱩᱫᱤᱥ ᱩᱫᱩᱜ ᱞᱮᱠᱟᱛᱮ ᱚᱱᱟ ᱵᱚᱦᱤ ᱫᱚᱠᱤᱱ ᱚᱞ ᱞᱮᱜᱼᱟ᱾ ᱦᱳᱭ᱾ ᱵᱟᱝᱢᱟ ᱵᱟᱰᱟᱭ ᱧᱟᱢᱮᱱᱟ, ᱱᱚᱣᱟ ᱡᱟᱱᱟᱢ ᱢᱟᱦᱟ ᱫᱚ 31 ᱵᱚᱪᱷᱚᱨ ᱦᱩᱭᱱᱟ ᱱᱚᱝᱠᱟ ᱜᱮᱠᱚ ᱢᱟᱱᱟᱣ ᱟᱹᱜᱩᱭᱮᱫᱼᱟ᱾ ᱯᱩᱭᱞᱩ ᱫᱚ ᱢᱟᱲᱜᱷᱟᱹᱴᱤ ᱨᱮᱠᱚ ᱵᱚᱸᱜᱟ ᱵᱩᱨᱩ ᱠᱮᱜᱼᱟ, ᱤᱱᱟᱹ ᱛᱟᱭᱚᱢ ᱱᱚᱰᱮ ᱟᱹᱠᱤᱱᱟᱜ ᱢᱩᱴᱷᱟᱹᱱ ᱨᱮ ᱵᱟᱦᱟ ᱢᱟᱞᱟ ᱠᱚ ᱟᱨᱟᱣ ᱠᱮᱜᱼᱟ᱾ ᱥᱟᱶᱛᱮ ᱱᱚᱰᱮ ᱟᱹᱰᱤ ᱨᱟᱹᱥᱠᱟᱹ ᱨᱚᱢᱚᱡᱽ ᱟᱛᱮᱫ, ᱮᱱᱮᱡ ᱥᱮᱨᱮᱧ ᱟᱛᱮᱫ ᱟᱹᱠᱤᱱᱟᱜ ᱡᱟᱱᱟᱢ ᱢᱟᱦᱟ ᱠᱚ ᱢᱟᱱᱟᱣ ᱵᱟᱛᱟᱣ ᱠᱮᱜᱼᱟ᱾ ᱱᱤᱛ ᱫᱷᱟᱹᱵᱤᱡ ᱛᱮ ᱟᱹᱠᱤᱱ ᱨᱤᱱ ᱦᱚᱯᱚᱱ ᱫᱚ ᱱᱟᱦᱟᱜ ᱛᱩᱨᱩᱭ ᱜᱚᱴᱟᱝ, ᱢᱤᱫᱴᱤᱡ ᱛᱟᱠᱚᱣᱟᱭ ᱠᱩᱲᱤ ᱜᱤᱫᱽᱨᱟᱹ ᱱᱟᱦᱟᱜ᱾ ᱩᱱᱠᱩ ᱫᱚ ᱥᱟᱱᱟᱢ ᱜᱮ, ᱩᱱᱠᱩ ᱫᱚ ᱟᱹᱰᱤ ᱱᱟᱯᱟᱭ ᱠᱚ ᱪᱟᱹᱠᱨᱤ ᱵᱟᱹᱠᱨᱤ ᱞᱮᱫ ᱛᱟᱦᱮᱸᱫ ᱢᱮᱱᱛᱮ ᱚᱱᱟ ᱠᱟᱛᱷᱟ ᱠᱷᱚᱱᱟᱜ ᱵᱟᱲᱟᱭ ᱠᱟᱱᱟ᱾ ᱚᱱᱟ ᱥᱟᱶᱛᱮ ᱱᱤᱛᱚᱜ ᱫᱚ ᱱᱟᱦᱟᱜ ᱯᱮ ᱦᱚᱲ ᱜᱮ ᱢᱮᱱᱟᱜ ᱠᱚᱣᱟ, ᱢᱤᱫᱴᱤᱡ ᱠᱩᱲᱤ ᱟᱨ ᱵᱟᱨ ᱦᱚᱲ ᱠᱚᱲᱟ ᱦᱚᱯᱚᱱ ᱢᱮᱱᱟᱜ ᱠᱤᱱᱟ᱾ ᱟᱨ ᱥᱟᱱᱟᱢ ᱠᱚᱜᱮ ᱱᱟᱦᱟᱜ ᱠᱚ ᱵᱚᱸᱜᱟ ᱫᱤᱥᱚᱢᱚᱜ ᱠᱟᱱᱟ᱾ ᱛᱚ ᱱᱚᱣᱟ ᱱᱟᱦᱟᱜ ᱡᱟᱱᱟᱢ ᱢᱟᱦᱟ ᱫᱚ ᱱᱚᱝᱠᱟ ᱜᱮ ᱵᱚᱪᱷᱚᱨ ᱠᱮ ᱵᱚᱪᱷᱚᱨ ᱠᱚ ᱢᱟᱱᱟᱣ ᱤᱫᱤᱭᱟ ᱢᱮᱱᱛᱮ ᱞᱟᱹᱭ ᱠᱮᱜᱼᱟ ᱠᱚ᱾ ᱢᱟ ᱛᱚᱵᱮ, ᱤᱧ ᱜᱮ ᱢᱟᱱ ᱥᱩᱵᱨᱚᱛ ᱠᱩᱢᱟᱨ ᱢᱩᱨᱢᱩ, ᱱᱚᱣᱟ ᱵᱚᱴᱥᱟᱭ ᱵᱞᱚᱠ ᱠᱷᱚᱱᱟᱜ ᱴᱨᱟᱭᱤᱵᱽ ᱴᱤᱵᱷᱤ᱾